ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱥᱚᱱᱰᱮ ᱛᱮᱞᱟ ᱟᱹᱜᱩ ᱠᱟᱛᱮ ᱥᱮᱴᱮᱨ ᱦᱩᱭ ᱟᱠᱟᱱᱟ᱾ ᱦᱳᱭ᱾ ᱛᱚ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱥᱚᱱᱰᱮ ᱛᱮᱞᱟ ᱮᱯᱤᱥᱳᱰ ᱵᱚᱱ ᱮᱛᱚᱦᱚᱵ ᱞᱮᱜᱮ᱾ ᱦᱳᱭ᱾ ᱴᱷᱤᱠ ᱜᱮᱭᱟ, ᱛᱚᱵᱮ ᱯᱩᱭᱞᱩ ᱥᱮᱱ ᱠᱷᱚᱱ ᱵᱚᱱ ᱧᱮᱞᱟ ᱪᱮᱫ ᱠᱚ ᱠᱚᱢᱮᱱᱴ ᱥᱮᱴᱮᱨ ᱟᱠᱟᱱᱟ᱾ ᱛᱚ ᱫᱟᱫᱟ, ᱵᱟᱹᱦᱩ ᱫᱚ ᱟᱹᱰᱤ ᱪᱮᱦᱨᱟᱭ ᱧᱮᱞᱚᱜ ᱠᱟᱱᱟ, ᱥᱚᱱᱰᱮ ᱛᱮᱞᱟ ᱢᱮᱠᱚᱯ ᱟᱠᱟᱱᱟ ᱥᱮ ᱪᱮᱫ? ᱟᱪᱪᱷᱟ, ᱟᱪᱪᱷᱟ, ᱪᱮᱦᱨᱟ ᱠᱟᱛᱷᱟ ᱠᱤᱱ ᱞᱟᱹᱭ ᱥᱚᱫᱚᱨ ᱠᱟᱜᱼᱟ ᱱᱚᱰᱮ ᱤᱭᱩᱡᱚᱨ, ᱱᱚᱰᱮ ᱦᱟᱸᱜ ᱪᱮᱫ, ᱛᱚ ᱟᱹᱰᱤ ᱟᱹᱰᱤ ᱥᱟᱨᱦᱟᱣ ᱟᱹᱞᱤᱧ ᱯᱟᱥᱴᱟ ᱛᱮ᱾ ᱦᱳᱭ, ᱦᱳᱭ, ᱟᱹᱞᱤᱧ ᱯᱟᱥᱴᱟ᱾ ᱟᱪᱪᱷᱟ, ᱦᱟᱸᱜ ᱟᱲᱟᱝ ᱠᱚ ᱡᱩᱫᱤ ᱠᱟᱹᱴᱤᱡ ᱦᱟᱱᱛᱮ ᱱᱟᱛᱮᱜᱼᱟ, ᱚᱱᱟ ᱵᱟᱠᱷᱨᱟ ᱤᱠᱟᱹᱞᱤᱧ ᱠᱷᱚᱡᱚᱜᱼᱟ᱾ ᱦᱮᱸ᱾ ᱪᱮᱫᱟᱜ ᱥᱮ ᱨᱩᱣᱟᱹ ᱨᱟᱵᱟᱝ ᱢᱮᱱᱟᱜ ᱠᱟᱜ ᱜᱮᱭᱟ ᱦᱟᱸᱜ, ᱱᱚᱣᱟ ᱢᱟᱫᱟᱜ ᱨᱩᱣᱟᱹ ᱠᱚ ᱟᱹᱣᱨᱤ ᱪᱟᱵᱟᱜ ᱛᱟᱵᱚᱱᱟ᱾ ᱦᱮᱸ᱾ ᱛᱚ AS creation, ᱟᱹᱰᱤ ᱟᱹᱰᱤ ᱟᱭᱢᱟ ᱥᱟᱨᱦᱟᱣ ᱵᱤᱭᱮᱥ ᱫᱟᱫᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱞᱤᱧ ᱯᱟᱥᱴᱟ ᱠᱷᱚᱱ ᱦᱚᱸ᱾ ᱟᱪᱪᱷᱟ, ᱯᱩᱨᱛᱤ ᱵᱟᱹᱵᱩ, ᱯᱩᱨᱛᱤ ᱵᱟᱹᱵᱩ ᱱᱚᱰᱮ ᱠᱤᱱ ᱞᱟᱹᱭ ᱥᱚᱫᱚᱨ ᱠᱮᱜᱼᱟ, ᱥᱩᱯᱟᱨ ᱥᱚᱱᱰᱮ ᱛᱮᱞᱟ ᱵᱤᱭᱮᱥ ᱫᱟᱫᱟ ᱦᱤᱞᱤ᱾ ᱟᱹᱰᱤ ᱟᱹᱰᱤ ᱥᱟᱨᱦᱟᱣ᱾ ᱦᱳᱭ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱤᱱᱟᱹ ᱯᱚᱨᱮ ᱱᱚᱰᱮ ᱦᱟᱸᱜ ᱥᱤᱸᱜᱟᱹᱲ ᱥᱮᱸᱜᱮᱞ ᱠᱮᱣᱡᱷᱚᱨ ᱮᱠᱥᱯᱨᱮᱥ, ᱥᱟᱹᱜᱩᱱ ᱫᱟᱨᱟᱢ, ᱥᱚᱱᱰᱮ ᱨᱤᱯᱞᱟᱭ, ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱮᱸ᱾ ᱛᱟᱯᱚᱨᱮ ᱡᱤᱛᱨᱟᱹᱭ ᱢᱟᱨᱰᱤ ᱛᱤᱠᱤᱱ ᱠᱤᱱ ᱞᱟᱹᱭ ᱥᱚᱫᱚᱨ ᱠᱟᱜ ᱱᱚᱰᱮ, ᱥᱩᱯᱟᱨ ᱦᱤᱴ ᱥᱚᱱᱰᱮ ᱛᱮᱞᱟ ᱵᱤᱭᱮᱥ ᱫᱟᱫᱟ, ᱥᱩᱯᱟᱨ ᱦᱤᱴ ᱠᱟᱛᱷᱟ ᱠᱤᱱ ᱞᱟᱹᱭ᱾ ᱟᱹᱰᱤ ᱟᱹᱰᱤ ᱥᱟᱨᱦᱟᱣ ᱟᱹᱞᱤᱧ ᱯᱟᱥᱴᱟ ᱛᱮᱦᱚᱸ᱾ ᱟᱹᱰᱤ ᱟᱹᱰᱤ ᱥᱟᱨᱦᱟᱣ᱾ ᱟᱪᱪᱷᱟ, ᱛᱟᱯᱚᱨᱮ ᱱᱚᱰᱮ ᱪᱚᱱᱫᱚᱱ ᱮᱵᱷᱮᱱᱜᱮᱞᱤᱧ, ᱪᱚᱱᱫᱚᱱ ᱮᱵᱷᱮᱱᱮᱞᱟᱞᱤᱧ, ᱮᱵᱷᱮᱱᱮᱞᱟᱞᱤᱧ᱾ ᱜᱩᱰ ᱤᱵᱷᱤᱱᱤᱝ ᱫᱟᱫᱟ ᱟᱨ ᱦᱤᱞᱤ᱾ ᱜᱩᱰ ᱤᱵᱷᱤᱱᱤᱝ᱾ ᱜᱩᱰ ᱤᱵᱷᱤᱱᱤᱝ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱵᱷᱩᱜᱩᱞ ᱦᱮᱢᱵᱨᱚᱢ᱾ ᱟᱪᱪᱷᱟ, ᱵᱷᱩᱜᱽᱞᱩ ᱦᱮᱢᱵᱨᱚᱢ ᱱᱚᱰᱮ ᱵᱟᱦᱟᱫᱩᱨ ᱫᱟ ᱥᱚᱱᱰᱮ ᱛᱮᱞᱟ ᱫᱚ ᱵᱚᱫᱚᱞ ᱵᱤᱱ᱾ ᱤᱝᱞᱤᱥ ᱥᱚᱵᱫᱚ ᱥᱚᱱᱰᱮ ᱫᱚ ᱵᱚᱫᱚᱞ ᱵᱤᱱ᱾ ᱟᱪᱪᱷᱟ, ᱵᱚᱫᱚᱞ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱦᱳᱭ, ᱦᱳᱭ᱾ ᱟᱹᱰᱤ ᱱᱟᱯᱟᱭ ᱠᱟᱛᱷᱟ ᱜᱮᱠᱤᱱ ᱞᱟᱹᱭ ᱥᱚᱫᱚᱨ ᱠᱟᱜᱼᱟ, ᱚᱱᱟ ᱢᱟ ᱦᱟᱸᱜ ᱵᱟᱹᱞᱤᱧ ᱩᱭᱦᱟᱹᱨ ᱠᱟᱜᱼᱟ᱾ ᱦᱳᱭ᱾ ᱧᱮᱞᱟᱵᱚᱱ ᱦᱟᱸᱜ ᱵᱚᱱ ᱵᱚᱫᱚᱞᱟ ᱛᱚᱵᱮ᱾ ᱦᱳᱭ, ᱦᱳᱭ, ᱟᱫᱚ ᱟᱹᱵᱤᱱᱟᱜ ᱠᱟᱛᱷᱟ ᱦᱳᱭ, ᱞᱮᱠᱟᱛᱮ᱾ ᱟᱹᱵᱤᱱᱟᱜ ᱠᱟᱛᱷᱟ ᱞᱮᱠᱟᱛᱮ᱾ ᱟᱪᱪᱷᱟ, ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤᱭᱟᱹ ᱱᱚᱰᱮ ᱠᱤᱱ ᱠᱷᱟᱹᱞᱤ ᱫᱩᱞᱟᱹᱲ ᱪᱤᱠᱷᱱᱟᱹ ᱠᱤᱱ ᱮᱢ ᱠᱟᱜᱼᱟ᱾ ᱟᱹᱰᱤ ᱟᱹᱰᱤ ᱥᱟᱨᱦᱟᱣ᱾ DJ Rabindra style, nice, nice ᱠᱤᱱ ᱞᱟᱹᱭ ᱥᱚᱫᱚᱨ ᱠᱟᱜᱼᱟ᱾ DJ Rabindra. DJ Rabindra. ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱟᱡᱮᱥ ᱠᱩᱢᱟᱨ ᱢᱟᱨᱰᱤ, ᱟᱹᱰᱤ ᱱᱟᱯᱟᱭ ᱥᱚᱱᱰᱮ ᱛᱮᱞᱟ ᱦᱩᱭ ᱟᱠᱟᱱᱟ, ᱵᱮᱥ ᱫᱟ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱟᱪᱪᱷᱟ, ᱤᱱᱟᱹ ᱛᱟᱯᱚᱨᱮ ᱦᱟᱸᱜ ᱱᱚᱰᱮ ᱦᱮᱡ ᱮᱱᱟ ᱢᱟᱱᱚᱥ ᱨᱟᱢ ᱢᱟᱨᱰᱤ, ᱢᱟᱱᱚᱥ ᱨᱟᱢ ᱢᱟᱨᱰᱤ, ᱟᱹᱰᱤ ᱱᱟᱯᱟᱭ ᱥᱚᱱᱰᱮ ᱛᱮᱞᱟ ᱵᱤᱱ ᱮᱢ ᱟᱠᱟᱫ ᱵᱮᱥ ᱫᱟᱫᱟ ᱟᱨ ᱦᱤᱞᱤ᱾ ᱟᱨ ᱤᱧ ᱯᱟᱥᱴᱟ ᱠᱷᱚᱱ ᱛᱮᱦᱮᱧ ᱥᱟᱭ ᱥᱟᱭ ᱥᱟᱨᱦᱟᱣ ᱟᱨ ᱡᱚᱦᱟᱨ᱾ ᱡᱚᱦᱟᱨ ᱜᱮ, ᱟᱹᱞᱤᱧ ᱯᱟᱥᱴᱟ ᱠᱷᱚᱱ ᱦᱚᱸ ᱟᱹᱰᱤ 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 ᱥᱟᱨᱦᱟᱣ᱾ ᱟᱪᱪᱷᱟ, ᱛᱟᱯᱚᱨᱮ ᱱᱚᱰᱮ ᱟᱨ ᱢᱤᱫ ᱜᱚᱢᱠᱮ ᱛᱟᱹᱠᱤᱱ ᱱᱚᱰᱮ ᱞᱚᱵᱷᱞᱤ ᱫᱤᱱᱚᱥᱩᱨ ᱯᱷᱚᱥᱤᱞ, ᱞᱚᱵᱷᱞᱤ ᱫᱤᱱᱚᱥᱚᱨ ᱯᱷᱚᱥᱤᱞ, ᱪᱮᱫ ᱛᱟᱨ ᱦᱟᱸᱜ ᱠᱤᱱ ᱡᱟᱭᱦᱳᱠ ᱠᱤᱱ ᱧᱩᱛᱩᱢ ᱠᱟᱣᱜᱼᱟ, ᱚᱱᱟ ᱫᱚ ᱦᱟᱸᱜ ᱵᱟᱹᱧ ᱴᱷᱤᱠᱟᱹᱭᱮᱫᱼᱟ᱾ ᱫᱟᱫᱟ ᱡᱚᱦᱟᱨ, ᱤᱧ ᱜᱮ ᱯᱷᱟᱹᱜᱩ ᱵᱟᱹᱵᱩ, ᱵᱷᱚᱸᱡᱽ ᱫᱤᱥᱚᱢ ᱩᱲᱤᱥᱥᱟ᱾ ᱱᱚᱣᱟ ᱠᱚᱢᱮᱰᱤ ᱟᱹᱜᱩᱭ ᱵᱤᱱ᱾ ᱵᱟᱝ ᱫᱚ ᱡᱚᱜᱽ ᱜᱮ ᱵᱚᱫᱚᱞᱚᱜ ᱠᱟᱱ, ᱵᱟᱝ ᱫᱚ ᱡᱩᱣᱟᱹᱱ ᱜᱮ ᱞᱚᱜᱚᱱᱚᱜ ᱠᱟᱱ᱾ ᱱᱚᱣᱟ ᱮᱴ ᱜᱷᱚᱲᱟᱵᱟᱱᱫᱷᱟ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱜᱷᱚᱲᱟᱵᱟᱱᱫᱷᱟ ᱥᱮᱫ ᱠᱷᱚᱱ ᱠᱤᱱ ᱞᱟᱹᱭ ᱠᱮᱜᱼᱟ᱾ ᱴᱟᱭᱴᱮᱞ ᱵᱤᱱ ᱮᱢ ᱟᱠᱟᱫᱼᱟ᱾ ᱟᱹᱰᱤ ᱵᱮᱥ, ᱟᱹᱰᱤ ᱵᱮᱥ ᱴᱟᱭᱴᱮᱞ ᱵᱤᱱ ᱮᱢ ᱟᱠᱟᱫᱼᱟ᱾ ᱟᱹᱜᱩ ᱦᱩᱭᱩᱜᱼᱟ ᱱᱚᱣᱟ᱾ ᱱᱤᱦᱟᱹᱛᱤ, ᱱᱤᱦᱟᱹᱛᱤ, ᱦᱮᱸ᱾ ᱱᱟᱨᱟᱭᱚᱱ ᱢᱟᱱᱰᱤ, ᱦᱟᱭ ᱵᱟᱦᱟᱫᱩᱨ ᱫᱟᱫᱟ, ᱚᱠᱟ ᱞᱮᱠᱟ ᱢᱮᱱᱟᱜ ᱯᱮᱭᱟ? ᱟᱹᱰᱤ ᱱᱟᱯᱟᱭ ᱜᱮ ᱢᱮᱱᱟᱜ ᱞᱮᱭᱟ᱾ ᱱᱟᱯᱟᱭ ᱜᱮ ᱢᱮᱱᱟᱜ ᱞᱮᱭᱟ᱾ ᱦᱮᱸ, ᱱᱟᱯᱟᱭ ᱜᱮ ᱢᱮᱱᱟᱜ ᱞᱮᱭᱟ᱾ ᱱᱟᱥᱮᱱᱟᱜ ᱠᱟᱹᱴᱤᱡ ᱟᱲᱟᱝ ᱠᱚ ᱦᱟᱱᱛᱮ ᱱᱟᱛᱮ᱾ ᱦᱳᱭ, ᱥᱟᱠᱨᱟᱛ ᱛᱟᱭᱚᱢ ᱛᱮ ᱥᱟᱠᱨᱟᱛ ᱯᱚᱨᱮ ᱯᱚᱨᱮ ᱱᱚᱜᱼᱚ ᱱᱟ ᱯᱟᱠ ᱠᱚᱭ ᱵᱚᱫᱚᱞ ᱧᱚᱜ ᱠᱮᱜᱼᱟᱭ ᱥᱮ, ᱛᱟᱯᱚᱨᱮ ᱚᱱᱟ ᱠᱷᱟᱹᱛᱤᱨ᱾ ᱠᱟᱹᱴᱤᱡ, ᱦᱮᱸ᱾ ᱟᱪᱪᱷᱟ, ᱡᱚᱜᱚᱵᱚᱱᱫᱷᱩ ᱥᱚᱨᱮᱱ ᱚᱯᱷᱤᱥᱤᱭᱟᱞ, ᱵᱟᱦᱟᱫᱩᱨ ᱫᱟ ᱡᱚᱦᱟᱨ ᱜᱮ, ᱟᱨ ᱯᱚᱛᱚᱵ ᱤᱧ ᱮᱢᱟ ᱵᱤᱱᱟ, ᱠᱚᱨᱟᱣ ᱵᱤᱱ ᱥᱮ ᱵᱟᱝᱟ? ᱱᱤᱦᱟᱹᱛ ᱞᱤᱧ ᱠᱚᱨᱟᱣᱟ᱾ ᱱᱤᱦᱟᱹᱛ ᱞᱤᱧ ᱠᱚᱨᱟᱣᱟ, ᱱᱤᱦᱟᱹᱛ ᱞᱤᱧ ᱠᱚᱨᱟᱣᱟ, ᱱᱤᱦᱟᱹᱛ ᱞᱤᱧ ᱠᱚᱨᱟᱣᱟ᱾ ᱦᱳᱭ᱾ ᱱᱤᱦᱟᱹᱛ ᱞᱤᱧ ᱞᱟᱹᱭ ᱥᱚᱫᱚᱨ ᱵᱤᱱ ᱟᱨ ᱥᱚᱱᱰᱮ ᱛᱮ᱾ ᱯᱟᱹᱨᱥᱤ ᱯᱚᱦᱟ ᱤᱭᱩᱴᱩᱵᱽ ᱪᱮᱱᱮᱞ, ᱥᱟᱹᱜᱩᱱ ᱡᱚᱦᱟᱨ ᱜᱮ ᱫᱟᱫᱟ, ᱚᱠᱟ ᱠᱚᱨᱮ ᱯᱨᱳᱜᱨᱟᱢ ᱠᱚᱵᱤᱱ ᱪᱟᱞᱟᱜ ᱠᱟᱱᱟ, ᱵᱟᱲᱟᱭ ᱦᱚᱪᱚ ᱞᱤᱧ ᱵᱤᱱ ᱥᱮ᱾ ᱟᱹᱞᱤᱧᱟᱜ ᱟᱹᱛᱩ ᱫᱚ ᱵᱮᱜᱩᱱᱤᱭᱟ ᱢᱚᱦᱩᱰᱩᱢᱟ᱾ ᱟᱪᱪᱷᱟ, ᱟᱪᱪᱷᱟ, ᱵᱮᱜᱩᱱᱤᱭᱟ ᱢᱟᱱᱮ᱾ ᱟᱫᱚ ᱥᱟᱺᱜᱤᱧ, ᱱᱚᱜᱼᱚᱭ ᱨᱤᱥᱮᱱᱴᱞᱤ ᱦᱟᱸᱜ ᱞᱤᱧ ᱪᱟᱞᱟᱜᱼᱟ᱾ ᱱᱚᱣᱟ ᱫᱚ ᱦᱟᱸᱜ ᱥᱟᱺᱜᱤᱧ ᱧᱚᱜ ᱜᱮᱭᱟ᱾ ᱦᱮᱸ᱾ ᱱᱚᱣᱟ ᱫᱚ ᱦᱟᱸᱜ ᱪᱟᱹᱱᱫᱩᱣᱟᱹ ᱥᱮᱫ, ᱚᱱᱟ ᱵᱟᱨᱤᱯᱚᱫᱟ ᱦᱟᱱᱟ ᱯᱟᱥᱴᱟ ᱪᱟᱹᱱᱫᱩᱣᱟᱹ, ᱠᱩᱪᱟᱹᱭ ᱥᱮᱱᱟᱜ ᱪᱟᱹᱱᱫᱩᱣᱟᱹ᱾ ᱟᱪᱪᱷᱟ, ᱚᱱᱛᱮ ᱢᱟ ᱦᱟᱸᱜ ᱟᱫᱚ ᱵᱤᱱ ᱥᱟᱺᱜᱤᱧᱚᱜᱼᱟ, ᱵᱟᱹᱵᱤᱱ ᱥᱮᱴᱮᱨ ᱫᱟᱲᱮᱭᱟᱜᱼᱟ ᱯᱟᱞᱮ᱾ ᱟᱨᱦᱚᱸ ᱚᱱᱠᱟ ᱜᱮ ᱵᱮᱝᱜᱚᱞ ᱠᱚ ᱥᱮᱫ ᱢᱮᱱᱟᱜ ᱠᱟᱜᱼᱟ, ᱚᱱᱛᱮ ᱥᱮᱴᱮᱨ ᱫᱟᱲᱮᱭᱟᱜᱼᱟ ᱵᱤᱱ, ᱵᱟᱹᱵᱤᱱ ᱥᱮᱴᱮᱨ, ᱚᱱᱟ ᱠᱷᱟᱹᱛᱤᱨ᱾ ᱟᱫᱚ ᱵᱷᱤᱰᱤᱭᱳ ᱵᱤᱱ ᱯᱷᱚᱞᱳ ᱤᱫᱤᱭ ᱠᱷᱟᱱ ᱟᱹᱞᱤᱧ ᱫᱚ ᱯᱨᱚᱛᱮᱠ ᱫᱷᱟᱣ ᱜᱮ, ᱢᱟᱱᱮ, ᱟᱯᱰᱮᱴ ᱫᱚᱞᱤᱧ ᱟᱲᱟᱜᱮᱫ ᱜᱮᱭᱟ᱾ ᱦᱳᱭ, ᱦᱳᱭ᱾ ᱟᱪᱪᱷᱟ, ᱤᱭᱩᱡᱟᱨ ᱱᱚᱰᱮ, ᱡᱚᱦᱟᱨ ᱜᱮ, ᱟᱹᱞᱤᱧ ᱜᱮ ᱥᱭᱟᱢᱞᱟᱞ ᱦᱟᱸᱥᱫᱟ, ᱜᱳᱣᱨᱤᱜᱚᱸᱡᱽ 5 ᱡᱟᱯᱟᱜ ᱱᱮᱯᱟᱞ ᱠᱷᱚᱱ᱾ ᱟᱹᱵᱤᱱᱟᱜ ᱠᱚᱢᱮᱰᱤ ᱵᱷᱤᱰᱤᱭᱳ ᱧᱮᱞ ᱟᱹᱰᱤ ᱨᱟᱹᱥᱠᱟᱹ, ᱟᱹᱰᱤ ᱜᱮ ᱠᱩᱥᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱥᱴᱟ, ᱵᱟᱨ ᱦᱚᱲ ᱯᱟᱥᱴᱟ ᱠᱷᱚᱱ᱾ ᱟᱹᱰᱤ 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 ᱥᱟᱨᱦᱟᱣ᱾ ᱟᱪᱪᱷᱟ, ᱥᱚᱨᱳᱡᱤᱱᱤ ᱥᱚᱨᱮᱱ ᱱᱚᱰᱮ, ᱡᱚᱦᱟᱨ ᱜᱮ ᱫᱟᱫᱟ ᱵᱟᱦᱟᱫᱩᱨ ᱫᱟ, ᱟᱹᱞᱤᱧ ᱫᱚ ᱟᱹᱵᱤᱱᱟᱜ ᱠᱚᱢᱮᱰᱤ ᱧᱮᱞᱛᱮ ᱟᱹᱰᱤ ᱨᱟᱹᱥᱠᱟᱹ ᱞᱤᱧ ᱵᱩᱡᱷᱟᱹᱣᱟ, ᱟᱹᱰᱤ ᱨᱟᱹᱥᱠᱟᱹ ᱦᱚᱸᱞᱤᱧ ᱟᱹᱭᱠᱟᱹᱣᱟ᱾ ᱟᱹᱵᱤᱱ ᱫᱚ ᱦᱚᱲᱟᱜ ᱫᱩᱠ ᱢᱚᱱᱮ ᱦᱚᱸᱵᱤᱱ ᱨᱟᱹᱥᱠᱟᱹ ᱦᱚᱪᱚᱭᱮᱫᱟ᱾ ᱟᱪᱪᱷᱟ, ᱯᱷᱨᱚᱢ ᱦᱟᱭᱫᱨᱟᱵᱟᱫᱽ ᱠᱷᱚᱱ ᱠᱤᱱ ᱞᱟᱹᱭ ᱠᱮᱜᱼᱟ, ᱯᱞᱤᱡᱽ ᱟᱹᱵᱤᱱᱟᱜ ᱠᱚᱱᱴᱟᱠᱴ ᱱᱚᱢᱵᱚᱨ ᱞᱟᱹᱭ ᱵᱤᱱ᱾ ᱟᱪᱪᱷᱟ, ᱟᱪᱪᱷᱟ, ᱦᱟᱭᱫᱨᱟᱵᱟᱫᱽ ᱥᱚᱨᱳᱡᱤᱱᱤ ᱥᱚᱨᱮᱱ ᱛᱤᱠᱤᱱ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ ᱟᱹᱞᱤᱧ ᱵᱟᱨ ᱦᱚᱲ ᱯᱟᱥᱴᱟ ᱠᱷᱚᱱ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱠᱚᱱᱴᱟᱠᱴ ᱱᱚᱢᱵᱚᱨ ᱫᱚ ᱧᱟᱢᱚᱜ ᱜᱮᱭᱟ, ᱢᱮᱞ ᱟᱭᱰᱤ ᱚᱸᱰᱮ ᱯᱷᱚᱞᱳᱭ ᱛᱟᱵᱚᱱ ᱯᱮ, ᱦᱟᱭ ᱛᱟᱱᱟᱜ ᱵᱷᱮᱡᱟ ᱜᱚᱫ ᱠᱟᱜ ᱵᱤᱱ ᱦᱟᱸᱜ᱾ ᱤᱱᱟᱹ ᱠᱷᱟᱱ ᱜᱮ ᱦᱟᱸᱜ ᱟᱹᱞᱤᱧ ᱞᱤᱧ ᱵᱷᱮᱡᱟ ᱟᱹᱵᱤᱱᱟ, ᱢᱮᱞ ᱟᱭᱰᱤ ᱛᱮᱫᱚ ᱴᱷᱤᱠ ᱜᱮᱭᱟ᱾ ᱱᱚᱣᱟ ᱫᱚ ᱠᱚᱢᱮᱱᱴ ᱯᱟᱵᱽᱞᱤᱠ ᱯᱞᱮᱥ ᱤᱭᱟᱹ ᱠᱟᱱᱟ ᱥᱮ, ᱠᱚᱢᱮᱱᱴ ᱯᱞᱟᱴᱯᱷᱚᱨᱢ ᱠᱟᱱᱟ ᱥᱮ, ᱚᱱᱟ ᱠᱷᱟᱹᱛᱤᱨ ᱱᱚᱣᱟ ᱠᱚᱨᱮ ᱱᱚᱢᱵᱚᱨ ᱮᱢ ᱢᱟ ᱵᱟᱭ ᱜᱟᱱᱚᱜᱼᱟ᱾ ᱢᱮᱱᱠᱷᱟᱱ ᱱᱚᱢᱵᱚᱨ ᱫᱚ ᱤᱧ ᱫᱚ ᱤᱭᱩᱴᱩᱵᱽ ᱨᱮᱫᱚᱧ ᱟᱲᱟᱜ ᱠᱟᱜᱼᱟ, ᱮᱢᱟᱨᱡᱮᱱᱥᱤ ᱴᱟᱭᱤᱢ ᱠᱚᱨᱮ᱾ ᱚᱠᱚᱭ ᱠᱚᱠᱚ ᱴᱟᱭᱤᱯ ᱫᱚᱦᱚ ᱠᱟᱜᱼᱟ, ᱠᱚ ᱴᱟᱭᱤᱯ ᱫᱚᱦᱚ ᱠᱟᱜᱼᱟ, ᱚᱠᱚᱭ ᱠᱚ ᱵᱟᱠᱚ ᱴᱟᱭᱤᱯ ᱫᱚᱦᱚ ᱠᱟᱜᱼᱟ, ᱵᱟᱠᱚ ᱴᱟᱭᱤᱯ ᱫᱚᱦᱚ ᱠᱟᱜᱼᱟ, ᱚᱱᱟ ᱫᱚ ᱦᱟᱸᱜ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱟᱹᱰᱤ ᱟᱭᱢᱟ ᱥᱟᱨᱦᱟᱣ ᱥᱟᱱᱟᱢ ᱠᱚᱜᱮ, ᱡᱟᱦᱟᱸ ᱛᱤᱱᱟᱹᱜ ᱦᱟᱸᱜ ᱯᱮ ᱠᱚᱢᱮᱱᱴ ᱠᱮᱫ ᱛᱟᱵᱚᱱᱟ᱾ ᱛᱚ ᱟᱹᱰᱤ ᱠᱩᱥᱤ ᱵᱩᱡᱷᱟᱹᱜᱼᱟ ᱟᱯᱮᱭᱟᱜ ᱠᱚᱢᱮᱱᱴ ᱠᱚ ᱯᱟᱲᱦᱟᱣ᱾ ᱛᱮᱦᱮᱧ ᱞᱮᱠᱟᱱ ᱫᱤᱱ ᱨᱮ, ᱥᱚᱱᱰᱮ ᱫᱤᱱ ᱠᱟᱱᱟ, ᱛᱮᱦᱮᱧ ᱠᱟᱹᱴᱤᱡ ᱪᱷᱩᱴᱤ ᱧᱚᱜ ᱜᱮ, ᱥᱩᱴᱤᱝ ᱠᱚᱦᱚᱸ ᱵᱟᱞᱮ ᱫᱚᱦᱚ ᱵᱟᱲᱟᱭ ᱜᱮᱭᱟ᱾ ᱛᱚ ᱚᱱᱟ ᱠᱷᱟᱹᱛᱤᱨ ᱠᱟᱹᱴᱤᱡ ᱱᱚᱣᱟ ᱠᱚ ᱚᱠᱛᱚ ᱚᱰᱚᱠ ᱠᱟᱛᱮ ᱱᱚᱣᱟ ᱟᱯᱮ ᱠᱚᱣᱟᱜ ᱠᱚᱢᱮᱱᱴ ᱯᱟᱲᱦᱟᱣ ᱵᱟᱠᱷᱨᱟ ᱜᱮ ᱛᱮᱦᱮᱧ ᱫᱤᱱ ᱫᱚ᱾ ᱟᱨ ᱵᱤᱴᱤ ᱫᱚ ᱦᱟᱸᱜ ᱱᱟᱥᱮᱱᱟᱜ ᱩᱱᱤ ᱫᱚ ᱦᱟᱸᱜ ᱠᱷᱮᱞ ᱠᱚᱭ ᱪᱟᱞᱟᱣ ᱵᱟᱲᱟᱜ ᱠᱟᱱᱟ, ᱟᱹᱰᱤ ᱜᱷᱟᱹᱲᱤᱡ ᱫᱩᱲᱩᱵ ᱛᱷᱤᱨ ᱵᱮᱥ ᱵᱟᱭ ᱵᱩᱡᱷᱟᱹᱣᱟ, ᱚᱱᱟ ᱠᱷᱟᱹᱛᱤᱨ ᱦᱟᱸᱜ ᱵᱟᱹᱞᱤᱧ ᱢᱮᱥᱟ ᱵᱟᱲᱟᱭ ᱠᱟᱱᱟ᱾ ᱟᱫᱚ ᱦᱟᱸᱜ ᱛᱤᱥ ᱛᱤᱥ ᱟᱹᱞᱤᱧ ᱥᱟᱞᱟᱜ ᱮ ᱛᱟᱦᱮᱸ ᱠᱚᱜ ᱠᱟᱱᱟᱭ, ᱩᱱ ᱡᱚᱠᱷᱟᱡ ᱫᱚᱞᱤᱧ ᱢᱮᱥᱟᱭ ᱠᱟᱱᱟ᱾ ᱟᱨ ᱛᱤᱥ ᱦᱟᱸᱜ ᱫᱟᱬᱟᱱ ᱠᱚᱭ ᱪᱟᱞᱟᱜ ᱠᱟᱱᱟᱭ, ᱤᱱᱟᱹ ᱚᱠᱛᱚ ᱫᱚ ᱵᱟᱹᱞᱤᱧ ᱢᱮᱥᱟᱭ ᱠᱟᱱᱟ᱾ ᱟᱪᱪᱷᱟ᱾ ᱱᱤᱛ ᱦᱚᱸ ᱫᱟᱬᱟᱱᱮ ᱪᱟᱞᱟᱣ ᱟᱠᱟᱱᱟ᱾ ᱦᱳᱭ, ᱦᱳᱭ᱾ ᱟᱪᱪᱷᱟ, ᱴᱷᱤᱠ ᱜᱮᱭᱟ, ᱛᱚᱵᱮ ᱟᱨ ᱢᱤᱫ ᱠᱚᱢᱮᱰᱤ ᱵᱚᱱ ᱧᱮᱞᱟ᱾ ᱱᱚᱣᱟ ᱟᱹᱰᱤ, ᱱᱚᱜᱼᱚᱭ ᱱᱚᱰᱮ ᱢᱤᱫᱴᱟᱝ ᱠᱚᱢᱮᱱᱴ ᱠᱚ ᱮᱢ ᱞᱮᱜᱼᱟ ᱱᱚᱰᱮ, ᱡᱟᱛᱨᱟ ᱯᱟᱹᱴᱤ ᱜᱟᱹᱰᱤ ᱯᱟᱞᱴᱟᱣᱮᱱᱟ᱾ ᱱᱚᱜᱼᱚᱭ ᱱᱚᱣᱟ ᱵᱷᱤᱰᱤᱭᱳ, ᱱᱚᱣᱟ ᱫᱚ ᱠᱚᱢᱮᱰᱤ ᱵᱷᱤᱰᱤᱭᱳ ᱫᱚ ᱵᱟᱝ ᱠᱟᱱᱟ, ᱢᱤᱫᱴᱟᱝ ᱮᱠᱥᱤᱰᱮᱱᱴ ᱵᱷᱤᱰᱤᱭᱳ ᱞᱤᱧ ᱟᱲᱟᱜ ᱞᱮᱜᱼᱟ᱾ ᱛᱚ ᱱᱚᱣᱟ ᱪᱮᱛᱟᱱ ᱨᱮ ᱪᱮᱫ ᱠᱚ ᱠᱚᱢᱮᱱᱴ ᱦᱮᱡ ᱟᱠᱟᱱᱟ, ᱧᱮᱞ ᱧᱚᱜᱟᱵᱚᱱ, ᱵᱮᱥᱟᱜ ᱵᱟᱹᱲᱤᱡᱟᱜ ᱪᱮᱫ ᱦᱟᱸᱜ ᱠᱟᱹᱴᱤᱡ ᱵᱚᱱ ᱧᱮᱞ ᱧᱚᱜᱟ᱾ ᱟᱹᱰᱤ ᱵᱮᱥ ᱠᱟᱛᱷᱟ ᱞᱤᱧ ᱞᱟᱹᱭ ᱥᱚᱫᱚᱨ ᱞᱮᱜᱼᱟ᱾ MS ᱵᱚᱭ ᱛᱮᱜᱮ ᱟᱹᱰᱤ ᱫᱩᱠ ᱵᱩᱡᱷᱟᱹᱣᱮᱱᱟ ᱫᱟᱫᱟ, ᱱᱚᱰᱮ ᱠᱤᱱ ᱞᱟᱹᱭ ᱥᱚᱫᱚᱨ ᱠᱮᱜᱼᱟ, ᱟᱹᱰᱤ ᱫᱩᱠ ᱵᱩᱡᱷᱟᱹᱣᱮᱱᱟ ᱫᱟᱫᱟ, ᱱᱚᱰᱮ ᱦᱟᱸᱜ MS ᱵᱚᱭ ᱛᱮᱜᱮ ᱟᱹᱰᱤ ᱟᱹᱰᱤ ᱥᱟᱨᱦᱟᱣ᱾ ᱟᱪᱪᱷᱟ, ᱨᱟᱭᱤᱴ ᱤᱱᱯᱷᱚᱨᱢᱮᱥᱚᱱ, ᱵᱮᱥ ᱫᱟᱫᱟ, all driver safety first, next speed drive careful. ᱥᱟᱹᱨᱤᱜᱮ ᱵᱮᱥ ᱫᱟ, ᱟᱞᱮ ᱫᱚᱞᱮ ᱥᱩᱨ ᱫᱷᱟᱨᱟ ᱜᱮᱭᱟ ᱫᱩᱣᱟᱹᱨᱥᱤᱬᱤ ᱜᱷᱟᱹᱴᱤ ᱨᱳᱰ ᱫᱚ, ᱢᱮᱱᱠᱷᱟᱱ ᱢᱮᱠᱥᱤᱢᱟᱢ ᱫᱤᱱ ᱫᱷᱟᱨᱟ ᱜᱮ ᱴᱨᱟᱠ ᱠᱚ ᱜᱟᱹᱰᱤ ᱠᱚ ᱯᱟᱞᱴᱤᱜ ᱜᱮᱭᱟ᱾ ᱱᱤᱛᱚᱜ ᱫᱷᱚᱨᱚ ᱯᱟᱨᱚᱢᱮᱱᱟ ᱜᱷᱟᱹᱴᱤ ᱯᱟᱞᱴᱤ ᱜᱟᱹᱰᱤ ᱵᱟᱹᱱᱩᱜᱼᱟ, ᱫᱚᱲᱦᱟ ᱨᱩᱣᱟᱹᱲ ᱛᱮᱫᱚ ᱯᱟᱞᱴᱤ ᱜᱟᱹᱰᱤ ᱫᱚᱢ ᱧᱟᱢ ᱜᱮᱭᱟ᱾ ᱟᱪᱪᱷᱟ, ᱟᱪᱪᱷᱟ, ᱨᱟᱡᱮᱥ ᱠᱩᱢᱟᱨ ᱢᱟᱨᱰᱤ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱮᱜᱼᱟ, ᱱᱚᱣᱟ ᱠᱟᱛᱷᱟ ᱠᱤᱱ ᱞᱟᱹᱭ ᱥᱚᱫᱚᱨ, ᱟᱞᱮ ᱫᱚ ᱜᱷᱟᱹᱴᱤ ᱥᱩᱨ ᱨᱤᱱ ᱦᱚᱲ ᱠᱟᱱᱟᱞᱮ ᱦᱟᱸᱜ᱾ ᱱᱩᱠᱩ ᱨᱟᱡᱮᱥ ᱢᱟᱨᱰᱤ ᱛᱟᱠᱚ ᱫᱚ ᱦᱟᱸᱜ ᱜᱷᱟᱹᱴᱤ ᱥᱩᱨ ᱨᱤᱱ ᱦᱚᱲ, ᱟᱞᱮ ᱫᱚ ᱦᱟᱸᱜ ᱱᱟᱥᱮᱱᱟᱜ ᱞᱮ ᱥᱟᱺᱜᱤᱧ ᱧᱚᱜᱚᱜᱼᱟ᱾ ᱛᱚ ᱠᱟᱛᱷᱟ ᱱᱚᱝᱠᱟ ᱠᱤᱱ ᱞᱟᱹᱭᱮᱜᱼᱟ ᱡᱮ ᱱᱤᱛᱚᱜ ᱡᱩᱫᱤ ᱵᱤᱱ ᱯᱟᱨᱚᱢᱚᱜ ᱠᱟᱱᱟ, ᱴᱷᱤᱠ ᱜᱮᱭᱟ ᱦᱟᱸᱜ, ᱵᱟᱹᱱᱩᱜᱼᱟ, ᱜᱷᱟᱹᱴᱤ ᱨᱮ ᱜᱟᱹᱰᱤ ᱠᱚ ᱵᱟᱝ ᱯᱟᱞᱴᱤ ᱟᱠᱟᱱᱟ, ᱨᱩᱣᱟᱹᱲ ᱵᱟᱲᱟᱜ ᱛᱮᱫᱚ ᱢᱤᱫᱴᱟᱝ ᱜᱟᱱ ᱫᱚ ᱯᱟᱞᱴᱤ ᱦᱟᱛᱟᱣ ᱠᱟᱜᱼᱟ᱾ ᱟᱨ ᱥᱟᱹᱨᱤ ᱠᱟᱛᱷᱟ ᱜᱮ, ᱱᱚᱣᱟ ᱫᱚ ᱟᱹᱞᱤᱧ ᱦᱚᱸ ᱚᱱᱠᱟ ᱞᱤᱧ ᱧᱟᱢ ᱠᱟᱜᱼᱟ᱾ ᱛᱚ ᱱᱚᱣᱟ ᱤᱫᱤ ᱠᱟᱛᱮᱫ ᱡᱟᱦᱟᱸ ᱵᱷᱤᱰᱤᱭᱳ ᱞᱤᱧ ᱞᱟᱹᱭ ᱞᱮᱜᱼᱟ, ᱚᱱᱟ ᱫᱚ ᱥᱟᱹᱨᱤ ᱠᱟᱛᱷᱟ ᱜᱮ᱾ ᱟᱹᱞᱤᱧ ᱪᱟᱞᱟᱜ ᱡᱚᱠᱷᱚᱱ ᱚᱱᱟ ᱠᱚᱞᱤᱧ ᱢᱟᱨᱠ ᱵᱟᱲᱟᱭᱟ, ᱢᱟᱱᱮ ᱪᱮᱫ ᱠᱷᱟᱹᱛᱤᱨ ᱮᱠᱥᱤᱰᱮᱱᱴ ᱦᱩᱭᱩᱜ ᱠᱟᱱᱟ᱾ ᱪᱮᱫ ᱠᱚ ᱪᱟᱹᱞᱩ ᱨᱮ ᱮᱴᱠᱮᱴᱚᱬᱮ ᱛᱟᱦᱮᱱ ᱠᱟᱱᱟ? ᱪᱟᱹᱞᱩ ᱠᱚᱨᱮ ᱫᱚ ᱡᱮᱛᱮ ᱵᱷᱟᱹᱜᱤ ᱵᱤᱱ ᱪᱟᱹᱞᱩᱭᱟ, ᱢᱮᱱᱠᱷᱟᱱ ᱱᱚᱜᱼᱚᱭ ᱡᱮ ᱟᱵᱚ ᱰᱨᱟᱭᱵᱷᱟᱨᱟᱜ ᱫᱳᱥ ᱜᱮ ᱛᱟᱦᱮᱱ ᱠᱟᱱᱟ ᱡᱚᱛᱚ᱾ ᱮᱴᱟᱜ ᱦᱚᱲ ᱜᱮ ᱪᱮᱫ ᱵᱚᱱ ᱫᱳᱥᱮᱫ ᱠᱚᱣᱟ, ᱢᱟᱱᱮ ᱱᱤᱡᱚᱨ ᱰᱨᱟᱭᱵᱷᱟᱨ᱾ ᱟᱵᱚ ᱥᱮᱯᱴᱤ ᱛᱮ ᱵᱟᱵᱚᱱ ᱪᱟᱹᱞᱩᱭᱮᱫᱼᱟ, ᱚᱱᱟᱛᱮ ᱳᱵᱷᱟᱨᱴᱮᱠ ᱥᱟᱱᱟ ᱵᱚᱱᱟ, ᱚᱠᱟᱨᱮ ᱠᱷᱩᱵ ᱡᱳᱨᱛᱮ ᱜᱷᱟᱹᱴᱤ ᱦᱚᱨ ᱨᱮ ᱨᱟᱠᱟᱵ ᱥᱟᱱᱟ ᱵᱚᱱᱟ᱾ ᱵᱩᱡᱷᱟᱹᱣ? ᱵᱨᱮᱠ ᱠᱚᱦᱚᱸ ᱯᱷᱮᱞᱚᱜ ᱜᱮᱭᱟ᱾ ᱥᱟᱢᱱᱟ ᱯᱟᱥᱴᱟ ᱠᱷᱚᱱ ᱚᱠᱚᱭ ᱛᱟᱨ ᱴᱟᱴᱠᱟᱭ ᱦᱤᱡᱩᱜᱼᱟᱭ ᱟᱹᱪᱩᱨ ᱴᱟᱨᱱᱤᱝ ᱠᱚᱨᱮ, ᱚᱸᱰᱮᱢ ᱴᱟᱴᱠᱟᱢ ᱛᱟᱹᱠᱤᱡ ᱵᱟᱡᱟᱭᱟ, ᱚᱱᱟ ᱠᱚᱦᱚᱸ ᱦᱩᱭ ᱫᱟᱲᱮᱭᱟᱜᱼᱟ᱾ ᱟᱥᱛᱮ ᱧᱚᱜ ᱛᱮ ᱦᱮᱡ ᱞᱮᱱᱠᱷᱟᱱ ᱢᱟᱲᱟᱝ ᱨᱤᱱᱤᱡ ᱦᱚᱸᱭ ᱵᱟᱲᱟᱭᱟ ᱜᱟᱹᱰᱤ ᱦᱤᱡᱩᱜ ᱞᱟᱹᱜᱤᱫ, ᱜᱟᱹᱰᱤ ᱦᱤᱡᱩᱜ ᱠᱟᱱᱟ᱾ ᱛᱟᱯᱚᱨᱮ ᱦᱚᱨᱱ ᱠᱚᱦᱚᱸ ᱫᱟᱵᱟᱣ ᱫᱚᱨᱠᱟᱨ, ᱦᱚᱨᱱ ᱠᱚ ᱵᱟᱠᱚ ᱫᱟᱵᱟᱣᱟ᱾ ᱱᱚᱜᱼᱚ ᱱᱚᱝᱠᱟ ᱧᱩ ᱠᱟᱛᱮᱫ ᱵᱚᱱ ᱪᱟᱹᱞᱩᱭᱟ, ᱧᱩ ᱠᱟᱛᱮᱫ ᱵᱟᱝ ᱪᱟᱹᱞᱩ ᱠᱟᱛᱷᱟ᱾ ᱟᱹᱰᱤ ᱟᱭᱢᱟ ᱜᱟᱱ ᱮᱴᱠᱮᱴᱚᱬᱮ ᱢᱮᱱᱟᱜ ᱠᱟᱜᱼᱟ, ᱢᱮᱱᱠᱷᱟᱱ ᱟᱵᱚ ᱰᱨᱟᱭᱵᱷᱟᱨ ᱵᱟᱠᱚ ᱯᱟᱹᱛᱭᱟᱹᱜᱼᱟ ᱟᱠᱚᱣᱟᱜ ᱵᱷᱩᱞ, ᱦᱚᱲ ᱜᱮᱠᱚ ᱫᱳᱥ ᱠᱚᱣᱟ᱾ ᱟᱫᱚ ᱠᱚ ᱞᱟᱹᱭᱟ, ᱚᱸᱰᱮ ᱫᱚ ᱵᱚᱸᱜᱟ ᱦᱮᱱᱟᱭᱟ, ᱵᱚᱸᱜᱟᱭ ᱜᱚᱦᱚᱲᱮᱜᱼᱟᱭ, ᱤᱭᱟᱹᱭᱮᱜᱼᱟᱭ ᱵᱚᱸᱜᱟ᱾ ᱛᱚ ᱱᱚᱜᱼᱚᱭ ᱱᱚᱝᱠᱟ ᱠᱟᱛᱷᱟ, ᱢᱟᱱᱮ ᱟᱯᱱᱟᱨ ᱡᱩᱫᱤ ᱴᱷᱤᱠ ᱵᱟᱹᱱᱩᱜ ᱢᱮᱭᱟ, ᱚᱸᱰᱮ ᱵᱚᱸᱜᱟ ᱫᱚ ᱪᱤᱞᱤ? ᱚᱸᱰᱮ ᱢᱟ ᱡᱷᱚᱛᱚ ᱦᱚᱲ ᱜᱮ ᱚᱸᱰᱮ ᱯᱟᱨᱚᱢᱚᱜ ᱡᱚᱠᱷᱚᱱ ᱚᱸᱰᱮ ᱠᱚ ᱡᱚᱦᱟᱨ ᱦᱚᱴᱚ ᱠᱟᱜ ᱠᱟᱱᱟ, ᱛᱚᱵᱮ ᱵᱚᱸᱜᱟ ᱪᱮᱫᱟᱜ ᱵᱟᱭ ᱵᱟᱧᱪᱟᱣᱮᱫ ᱠᱚᱣᱟ? ᱵᱚᱸᱜᱟᱭ, ᱩᱱᱤ ᱫᱚ ᱪᱤᱞᱤ ᱤᱭᱟᱹ ᱵᱚᱸᱜᱟ ᱠᱟᱱᱟᱭ? ᱩᱱᱤ ᱡᱚᱡᱚᱢ ᱵᱚᱸᱜᱟ ᱠᱟᱱᱟᱭ? ᱡᱚᱡᱚᱢ ᱵᱚᱸᱜᱟ ᱫᱚ ᱵᱟᱝ᱾ ᱵᱚᱸᱜᱟ ᱢᱟ ᱦᱚᱲ ᱵᱟᱧᱪᱟᱣ ᱵᱟᱠᱷᱨᱟ ᱢᱮᱱᱟᱜ ᱠᱚᱣᱟ, ᱡᱚᱡᱚᱢ ᱵᱚᱸᱜᱟ ᱫᱚ ᱵᱟᱝ᱾ ᱱᱩᱠᱩ ᱱᱚᱜᱼᱚᱭ ᱱᱚᱝᱠᱟ ᱟᱯᱮ ᱜᱮ ᱡᱩᱫᱤ ᱵᱩᱞ ᱟᱛᱮᱫ ᱯᱮ ᱪᱟᱹᱞᱩᱭᱟ, ᱠᱤ ᱜᱷᱟᱹᱴᱤ ᱨᱮ ᱥᱚᱛᱚᱨᱠᱚ ᱵᱟᱯᱮ ᱛᱟᱦᱮᱱᱟ, ᱫᱩᱫᱽᱲᱩᱢ ᱫᱩᱫᱽᱲᱩᱢ ᱛᱮᱢ ᱪᱟᱹᱞᱩᱭᱟ, ᱚᱱᱟ ᱦᱚᱸ ᱚᱥᱩᱵᱤᱫᱷᱟ ᱜᱮᱭᱟ᱾ ᱰᱨᱟᱭᱵᱷᱟᱨ ᱵᱚᱫᱚᱞ ᱛᱮ ᱦᱮᱞᱯᱚᱨ ᱮ ᱪᱟᱹᱞᱩᱭᱟ, ᱚᱱᱟ ᱦᱚᱸ ᱚᱥᱩᱵᱤᱫᱷᱟ ᱜᱮᱭᱟ᱾ ᱚᱱᱮ ᱚᱱᱠᱟ ᱟᱹᱰᱤᱜᱟᱱ᱾ ᱜᱟᱹᱰᱤ ᱢᱚᱴᱚᱨ ᱯᱮ ᱪᱟᱹᱞᱩᱭᱮᱫᱼᱟ, ᱢᱟᱱᱮ ᱢᱤᱫᱴᱟᱝ ᱨᱮᱥᱯᱚᱱᱥ ᱵᱟᱝ ᱛᱟᱦᱮᱱᱟ, ᱦᱳᱭ ᱪᱟᱹᱞᱩᱭᱮᱫ ᱠᱷᱟᱱᱤᱧ ᱪᱟᱹᱞᱩᱭᱟ, ᱴᱷᱤᱠ ᱜᱮᱭᱟ ᱥᱮ ᱵᱟᱝ? ᱢᱟᱨᱮ ᱜᱟᱹᱰᱤ ᱠᱚ ᱵᱨᱮᱠ ᱠᱚ ᱯᱷᱮᱞᱚᱜᱼᱟ, ᱢᱟᱱᱮ ᱪᱮᱠᱚᱯ ᱵᱟᱵᱚᱱ ᱪᱮᱠ ᱵᱟᱲᱟ ᱠᱟᱜᱼᱟ, ᱟᱨ ᱳᱵᱷᱟᱨᱞᱳᱰ ᱠᱚᱠᱚ ᱤᱫᱤᱭᱟ᱾ ᱚᱱᱠᱟᱱᱟᱜ᱾ ᱱᱚᱜᱼᱚᱭ ᱛᱮᱦᱮᱧ ᱜᱮ ᱢᱤᱫᱴᱟᱝ ᱟᱨᱦᱚᱸ ᱢᱤᱫᱴᱟᱝ ᱯᱮᱸᱭᱟᱡᱽ ᱴᱨᱟᱠ ᱞᱟᱹᱣᱴᱟᱹᱭᱮᱱᱟ, ᱚᱸᱰᱮ ᱰᱨᱟᱭᱵᱷᱟᱨ ᱟᱨᱦᱚᱸ ᱛᱮᱱᱮᱱ ᱛᱮ ᱜᱚᱡ ᱮᱱᱟ᱾ ᱦᱩᱭᱮᱱᱟ᱾ ᱯᱮᱸᱭᱟᱡᱽ ᱠᱚ ᱦᱟᱞᱟᱝ ᱡᱚᱝᱟᱜ ᱠᱟᱱᱟ ᱦᱚᱲ, ᱩᱱᱤ ᱫᱚ ᱛᱮᱱ ᱪᱟᱯᱲᱟᱭᱮᱱᱟ, ᱩᱱᱤ ᱦᱚᱥᱯᱤᱴᱟᱞ ᱠᱚ ᱤᱫᱤ ᱠᱮᱫᱮᱭᱟ, ᱤᱱᱟᱹᱜ ᱛᱮᱜᱮ ᱜᱚᱡ ᱮᱱᱟ᱾ ᱢᱟᱱᱮ ᱚᱸᱰᱮ ᱫᱚ, ᱚᱸᱰᱮ ᱜᱮ, ᱡᱟᱦᱟᱸ ᱨᱮ ᱛᱩᱨᱩᱭ ᱞᱳᱠ ᱠᱚ ᱜᱚᱡ ᱞᱮᱱᱟ, ᱤᱱᱟᱹ ᱚᱸᱰᱮ ᱜᱮ᱾ ᱛᱚ ᱱᱚᱝᱠᱟ ᱠᱟᱛᱷᱟ᱾ ᱢᱤᱞᱤ ᱦᱟᱸᱥᱫᱟ ᱟᱹᱰᱤ ᱢᱚᱡᱽ ᱮᱠᱥᱯᱞᱮᱱ, ᱟᱹᱰᱤ ᱢᱚᱡᱽ ᱮᱠᱥᱯᱞᱮᱱ ᱠᱟᱛᱮ ᱞᱟᱹᱭ ᱠᱮᱜᱼᱟ, ᱡᱚᱛᱚ ᱦᱚᱲ ᱠᱚ ᱞᱟᱹᱜᱤᱫ ᱜᱮ ᱠᱮᱭᱟᱨᱯᱷᱩᱞᱤ᱾ ᱱᱚᱜᱼᱚᱭ ᱱᱚᱝᱠᱟ ᱠᱟᱛᱷᱟ, ᱚᱠᱚᱭ ᱴᱷᱤᱠ ᱧᱚᱜ ᱮ ᱵᱩᱡᱷᱟᱹᱣᱮᱫᱼᱟᱭ ᱛᱚ ᱠᱮᱭᱟᱨᱯᱷᱩᱞᱤ ᱪᱟᱞᱟᱜᱼᱟᱭ, ᱟᱨ ᱚᱠᱚᱭ ᱴᱷᱤᱠ ᱧᱚᱜ ᱵᱟᱭ ᱵᱩᱡᱷᱟᱹᱣᱮᱫᱼᱟ, ᱠᱮᱭᱟᱨᱯᱷᱩᱞᱤ ᱵᱟᱭ ᱪᱟᱞᱟᱜᱼᱟ᱾ ᱢᱚᱫᱷᱩ ᱥᱚᱨᱮᱱ, ᱟᱹᱰᱤ ᱫᱩᱠ ᱨᱮᱱᱟᱜ ᱜᱷᱚᱴᱚᱱᱟ ᱠᱟᱱᱟ, ᱟᱹᱰᱤ ᱫᱩᱠ ᱨᱮᱱᱟᱜ ᱜᱷᱚᱴᱚᱱᱟ ᱜᱮ᱾ ᱴᱷᱮᱱ ᱜᱮ ᱠᱟᱛᱷᱟ ᱫᱚ᱾ ᱥᱩᱜᱤ ᱵᱟᱥᱠᱮ, ᱥᱟᱹᱨᱤᱜᱮ ᱵᱟᱦᱟ ᱫᱟᱫᱟ, ᱟᱹᱰᱤ ᱵᱷᱚᱭᱟᱱᱚᱠ ᱠᱟᱛᱷᱟ ᱠᱟᱱᱟ᱾ ᱰᱟᱭᱢᱚᱱᱰ ᱜᱟᱝᱜᱟ ᱠᱚᱨᱛᱟ ᱱᱚᱰᱮ ᱟᱹᱰᱤ ᱢᱚᱡᱽ ᱠᱟᱛᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱵᱟᱨ ᱦᱚᱲ ᱠᱷᱚᱱ᱾ ᱦᱳᱭ, ᱱᱚᱛᱮ ᱦᱚᱸ ᱟᱹᱰᱤ ᱨᱟᱵᱟᱝ ᱵᱳᱠᱟᱨᱳ ᱡᱷᱟᱲᱠᱷᱚᱸᱰ ᱥᱮᱱ᱾ ᱟᱹᱰᱤ ᱟᱹᱰᱤ ᱥᱟᱨᱦᱟᱣ᱾ ᱡᱷᱟᱲᱠᱷᱚᱸᱰ ᱥᱮᱱ ᱟᱹᱰᱤ ᱡᱳᱨ ᱵᱟᱝ ᱠᱟᱱᱟ᱾ ᱨᱟᱭᱢᱳᱦᱚᱱ ᱵᱨᱚ ᱚᱯᱷᱤᱥᱤᱭᱟᱞ ᱱᱚᱰᱮ ᱦᱤᱞᱳᱜ ᱜᱮ ᱤᱧ ᱦᱚᱸ ᱨᱟᱭᱨᱚᱝᱯᱩᱨ ᱤᱧ ᱥᱮᱱ ᱦᱮᱡ ᱞᱮᱱᱟ᱾ ᱩᱱ ᱦᱤᱞᱳᱜ ᱜᱮ ᱤᱧ ᱦᱚᱸ ᱨᱟᱭᱨᱚᱝᱯᱩᱨ ᱤᱧ ᱥᱮᱱ ᱦᱮᱡ ᱞᱮᱱᱟ, ᱱᱚᱰᱮ ᱨᱟᱭᱢᱳᱦᱚᱱ ᱵᱨᱚ ᱚᱯᱷᱤᱥᱤᱭᱟᱞ ᱛᱟᱹᱠᱤᱱ ᱠᱤᱱ ᱞᱟᱹᱭᱮᱫᱼᱟ᱾ ᱮᱠᱥᱤᱰᱮᱱᱴ ᱦᱩᱭ ᱞᱮᱱᱟ᱾ ᱟᱹᱰᱤ ᱥᱟᱵᱫᱷᱟᱱ, ᱚᱱᱟ ᱦᱚᱨᱛᱮ ᱪᱟᱞᱟᱜ ᱟᱹᱰᱤ ᱥᱟᱵᱫᱷᱟᱱ ᱜᱮ᱾ ᱦᱳᱭ᱾ ᱥᱩᱨᱮᱱᱫᱨᱚ ᱢᱟᱨᱰᱤ ᱱᱚᱰᱮ ᱨᱟᱜ ᱡᱚᱝ ᱥᱮᱱᱚᱜ ᱵᱤᱱ, ᱨᱟᱜ ᱡᱚᱝ ᱥᱮᱱᱚᱜ ᱵᱤᱱ᱾ ᱟᱨ ᱥᱟᱺᱜᱤᱧ ᱨᱮᱜᱮ ᱛᱟᱦᱮᱱᱟ, ᱚᱸᱰᱮ ᱥᱮᱴᱮᱨᱚᱜ ᱛᱮᱜᱮ ᱩᱱᱠᱩ ᱟᱫᱚ ᱚᱠᱚᱭ ᱦᱚᱸ ᱚᱸᱰᱮ ᱵᱟᱠᱚ ᱛᱟᱦᱮᱸ ᱠᱚᱜᱼᱟ᱾ ᱛᱚ ᱢᱚᱴᱟᱢᱩᱴᱤ ᱦᱟᱸᱜ ᱠᱚᱢᱮᱱᱴ ᱠᱚᱞᱤᱧ ᱯᱟᱲᱦᱟᱣ ᱪᱟᱵᱟ ᱠᱮᱜᱼᱟ᱾ ᱦᱳᱭ᱾ ᱴᱷᱤᱠ ᱜᱮᱭᱟ ᱛᱚᱵᱮ, ᱥᱟᱱᱟᱢ ᱠᱚ ᱛᱮᱦᱮᱧᱟᱜ ᱠᱚᱢᱮᱱᱴ ᱫᱚ ᱱᱤᱝᱠᱟᱹ ᱜᱮ᱾ ᱦᱳᱭ᱾ ᱟᱨ ᱚᱱᱠᱟ ᱯᱟᱲᱦᱟᱣ ᱞᱮᱠᱷᱟᱱ ᱢᱟ ᱟᱹᱰᱤ ᱜᱟᱱ ᱢᱮᱱᱟᱜ ᱠᱟᱜᱼᱟ, ᱚᱱᱟ ᱠᱚᱫᱚ ᱵᱟᱝ ᱪᱟᱵᱟᱜᱼᱟ, ᱢᱮᱱᱠᱷᱟᱱ ᱟᱵᱚ 10 ᱢᱤᱱᱤᱴ ᱵᱷᱤᱛᱤᱨ ᱨᱮ ᱪᱟᱵᱟ ᱦᱩᱭ ᱟᱵᱚᱱᱟ, 10-12 ᱢᱤᱱᱤᱴ ᱵᱷᱤᱛᱤᱨ ᱨᱮ᱾ ᱚᱱᱟ ᱠᱷᱟᱹᱛᱤᱨ ᱦᱟᱸᱜ ᱱᱚᱣᱟ ᱚᱠᱛᱚ ᱫᱚ ᱦᱩᱭ ᱤᱫᱤᱭᱮᱱᱟ᱾ ᱦᱳᱭ᱾ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨᱦᱚᱸ ᱢᱤᱫᱴᱟᱝ ᱵᱷᱤᱰᱤᱭᱳ ᱨᱮᱵᱚᱱ ᱧᱮᱯᱮᱞᱟ, ᱪᱮᱫᱟᱜ ᱦᱟᱞᱚᱛ ᱦᱚᱸ ᱠᱟᱹᱴᱤᱡ ᱠᱷᱟᱨᱟᱯ ᱜᱮᱭᱟ᱾ ᱦᱳᱭ, ᱦᱳᱭ᱾ ᱛᱚ ᱡᱟᱹᱥᱛᱤ ᱞᱤᱧ ᱟᱫᱚ ᱞᱤᱧ ᱜᱷᱟᱹᱲᱤᱡ ᱞᱤᱧ ᱫᱩᱲᱩᱵᱼᱟ, ᱟᱫᱚ ᱠᱷᱩᱜ ᱠᱚ ᱤᱭᱟᱹ ᱟᱹᱪᱷᱤᱢ ᱠᱚ ᱩᱰᱩᱠᱚᱜᱼᱟ, ᱟᱫᱚ ᱚᱱᱮ ᱥᱩᱞᱩᱡ ᱠᱚᱛᱮ ᱞᱤᱧ ᱛᱷᱚᱨᱯᱮ ᱪᱟᱵᱟᱜᱼᱟ᱾ ᱚᱱᱟ ᱠᱷᱟᱹᱛᱤᱨ ᱱᱚᱣᱟ ᱫᱚ ᱱᱚᱰᱮ ᱜᱮ ᱢᱩᱪᱟᱹᱫ ᱮᱱᱟ᱾ ᱦᱳᱭ᱾ ᱵᱷᱟᱹᱜᱤ ᱵᱟᱲᱟ ᱦᱩᱭ ᱞᱮᱱ ᱜᱮ, ᱧᱮᱞ ᱦᱩᱭᱩᱜᱼᱟ᱾ ᱴᱷᱤᱠ ᱜᱮᱭᱟ ᱛᱚᱵᱮ, ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾